ᱥᱟᱱᱟᱢ ᱠᱚ ᱡᱚᱦᱟᱨ᱾ Education of Santali, Education of Santali YouTube channel ᱨᱮ ᱟᱯᱮ ᱠᱚ ᱥᱟᱹᱜᱩᱱ ᱫᱟᱨᱟᱢ᱾ ᱟᱫᱚ ᱛᱮᱦᱮᱧ ᱫᱚ ᱱᱚᱝᱠᱟᱱ ᱵᱷᱤᱰᱤᱭᱳ ᱞᱤᱧ ᱟᱹᱜᱩ ᱟᱠᱟᱫᱼᱟ᱾ ᱱᱚᱣᱟ ᱫᱚ ᱦᱩᱭᱩᱜ ᱠᱟᱱᱟ ᱠᱩᱠᱞᱤ ᱟᱨ ᱞᱟᱹᱱᱟᱹᱭ᱾ ᱛᱮᱦᱮᱧᱟᱜ ᱠᱩᱠᱞᱤ ᱞᱟᱹᱱᱟᱹᱭ ᱫᱚ ᱦᱩᱭᱩᱜ ᱠᱟᱱᱟ, ᱦᱚᱲ ᱠᱚᱠᱚ ᱜᱚᱡ ᱜᱩᱨ ᱞᱮᱱᱠᱷᱟᱱ ᱚᱱᱟ ᱠᱚᱨᱮᱱᱟᱜ ᱠᱟᱹᱢᱤ ᱚᱠᱟ ᱞᱮᱠᱟ ᱦᱩᱭᱩᱜᱼᱟ, ᱚᱱᱟ ᱠᱚᱜᱮ ᱠᱩᱠᱞᱤ ᱟᱨ ᱞᱟᱹᱱᱟᱹᱭ ᱨᱮ ᱱᱚᱣᱟ ᱫᱚ ᱫᱚᱦᱚ ᱟᱠᱟᱱᱟ᱾ ᱚᱱᱟᱜᱮ ᱛᱮᱦᱮᱧ ᱫᱚᱵᱚᱱ ᱪᱮᱫᱚᱜᱼᱟ ᱟᱨ ᱵᱟ ᱵᱚᱱ ᱧᱮᱞᱟ᱾ ᱥᱟᱱᱟᱢ ᱯᱟᱹᱴᱷᱩᱣᱟᱹ ᱠᱚᱴᱷᱮᱱ ᱱᱮᱦᱚᱨ, ᱱᱚᱣᱟ ᱟᱯᱮ ᱧᱮᱞ ᱥᱟᱶᱛᱮ ᱦᱚᱲ ᱴᱷᱮᱱ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱵᱟᱠᱚ ᱥᱟᱵᱥᱠᱨᱟᱭᱤᱵ ᱠᱟᱜᱼᱟ, ᱩᱱᱠᱩ ᱥᱟᱵᱥᱠᱨᱟᱭᱤᱵ ᱦᱚᱪᱚ ᱠᱚ ᱛᱟᱵᱚᱱ ᱯᱮ᱾ ᱤᱱᱟᱹ ᱠᱷᱟᱱ ᱚᱠᱚᱭ ᱥᱠᱩᱞ ᱠᱚᱨᱮ ᱦᱚᱸ ᱵᱟᱭ ᱚᱞ ᱠᱟᱜ ᱨᱮᱦᱚᱸ, ᱱᱚᱣᱟ ᱠᱚᱛᱮ ᱦᱚᱸ ᱡᱟᱦᱟᱸ ᱜᱮ ᱪᱮᱫᱚᱜ ᱟᱭ᱾ ᱢᱟ ᱮᱱᱠᱷᱟᱱ ᱵᱷᱤᱰᱤᱭᱳ ᱵᱚᱱ ᱮᱛᱚᱦᱚᱵ ᱞᱮᱜᱮ᱾ ᱠᱩᱠᱞᱤ 1 ᱨᱮ ᱢᱮᱱᱟᱜᱼᱟ, ᱟᱭᱳ ᱦᱚᱲ ᱠᱚᱫᱚ ᱜᱚᱡ ᱦᱚᱲ ᱥᱟᱶᱛᱮ ᱚᱠᱟ ᱫᱷᱟᱹᱵᱤᱡ ᱠᱚ ᱥᱮᱱᱚᱜᱼᱟ? ᱮ ᱨᱮ ᱢᱮᱱᱟᱜᱼᱟ ᱟᱹᱛᱩ ᱢᱩᱪᱟᱹᱫ, ᱵᱤ ᱨᱮ ᱨᱟᱪᱟ ᱫᱷᱟᱹᱵᱤᱡ, ᱥᱤ ᱨᱮ ᱵᱟᱲᱜᱮ ᱫᱷᱟᱹᱵᱤᱡ ᱟᱨ ᱰᱤ ᱨᱮ ᱠᱷᱟᱹᱨᱟᱹᱭ ᱫᱷᱟᱹᱵᱤᱡ᱾ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱᱟ ᱮ ᱨᱮ ᱢᱮᱱᱟᱜ ᱟᱹᱛᱩ ᱢᱩᱪᱟᱹᱫ ᱦᱟᱹᱵᱤᱡ᱾ ᱟᱹᱛᱩ ᱢᱩᱪᱟᱹᱫ ᱦᱟᱹᱵᱤᱡ ᱠᱚ ᱥᱮᱱᱚᱜᱼᱟ᱾ ᱚᱱᱠᱟᱜᱮ ᱠᱩᱥᱪᱮᱱ 2 ᱨᱮ ᱢᱮᱱᱟᱜ, ᱨᱩᱢ ᱰᱟᱠᱟᱣ ᱚᱠᱛᱚ ᱫᱚ ᱜᱚᱡ ᱦᱚᱲ ᱥᱟᱶᱛᱮ ᱚᱠᱚᱭ ᱠᱚ ᱠᱩᱞᱤ ᱥᱟᱰᱮᱭᱟ? ᱮ ᱨᱮ ᱢᱮᱱᱟᱜᱼᱟ ᱦᱚᱨᱤᱵᱚᱞᱚ, ᱵᱤ ᱨᱮ ᱢᱮᱱᱟᱜᱼᱟ ᱢᱟᱨᱟᱝ ᱴᱷᱟᱹᱠᱩᱨ, ᱥᱤ ᱨᱮ ᱢᱮᱱᱟᱜᱼᱟ ᱥᱤᱵ ᱵᱟᱵᱟ, ᱟᱨ ᱰᱤ ᱨᱮ ᱢᱮᱱᱟᱜᱼᱟ ᱢᱟᱨᱟᱝ ᱵᱩᱨᱩ᱾ ᱟᱫᱚ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱ ᱛᱟᱵᱚᱱᱟ ᱰᱤ ᱨᱮ ᱢᱮᱱᱟᱜ ᱢᱟᱨᱟᱝ ᱵᱩᱨᱩ᱾ ᱨᱩᱢ ᱰᱟᱠᱟᱣ ᱚᱠᱛᱚ ᱜᱚᱡ ᱦᱚᱲ ᱥᱟᱶ ᱠᱚ ᱠᱩᱞᱤ ᱥᱟᱰᱮᱭᱟ᱾ ᱠᱩᱥᱪᱮᱱ 3 ᱨᱮ ᱢᱮᱱᱟᱜ, ᱨᱩᱢ ᱰᱟᱠᱟᱣ ᱚᱠᱛᱚ ᱨᱩᱢᱩᱜ ᱠᱤᱱ ᱫᱚ ᱚᱠᱟ ᱯᱟᱦᱴᱟ ᱵᱚᱱ ᱫᱩᱲᱩᱵ ᱠᱤᱱᱟ? ᱮ ᱨᱮ ᱢᱮᱱᱟᱜᱼᱟ ᱵᱮᱲᱟ ᱨᱟᱠᱟᱵ ᱥᱮᱫ, ᱵᱤ ᱨᱮ ᱢᱮᱱᱟᱜᱼᱟ ᱪᱟᱸᱫᱚ ᱦᱟᱹᱥᱩᱨ ᱥᱮᱫ, ᱥᱤ ᱨᱮ ᱢᱮᱱᱟᱜᱼᱟ ᱮᱛᱚᱢ ᱥᱮᱫ, ᱟᱨ ᱰᱤ ᱨᱮ ᱢᱮᱱᱟᱜᱼᱟ ᱠᱚᱸᱡᱮ ᱥᱮᱫ᱾ ᱟᱨ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱᱟ ᱮ ᱨᱮ ᱢᱮᱱᱟᱜ ᱵᱮᱲᱟ ᱨᱟᱠᱟᱵ ᱥᱮᱫ᱾ ᱨᱩᱢ ᱰᱟᱠᱟᱣ ᱠᱤᱱ ᱵᱚᱱ ᱫᱩᱲᱩᱵ ᱠᱤᱱᱟ᱾ ᱠᱩᱥᱪᱮᱱ 4 ᱨᱮ ᱢᱮᱱᱟᱜ, ᱫᱷᱚᱨᱚᱢ ᱰᱟᱠ ᱚᱠᱛᱚ ᱫᱚ ᱪᱮᱫ ᱵᱚᱱ ᱢᱮᱱᱟ? ᱦᱚᱨᱤ ᱵᱚᱞᱚ ᱦᱚᱨᱤ, ᱵᱤ ᱨᱮ ᱢᱟᱨᱟᱝ ᱵᱩᱨᱩ ᱦᱤᱨᱞᱟᱹ, ᱥᱤ ᱨᱮ ᱦᱚᱨᱤ ᱨᱟᱢ ᱦᱚᱨᱮ ᱨᱟᱢ, ᱰᱤ ᱨᱮ ᱨᱟᱢ ᱱᱟᱢ ᱥᱚᱛᱭᱚ ᱦᱮ᱾ ᱟᱫᱚ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱᱟ ᱵᱤ ᱨᱮ ᱢᱮᱱᱟᱜ ᱢᱟᱨᱟᱝ ᱵᱩᱨᱩ ᱦᱤᱨᱞᱟᱹ᱾ ᱱᱚᱣᱟ ᱫᱷᱚᱨᱚᱢ ᱰᱟᱠ ᱚᱠᱛᱚ ᱫᱚ ᱵᱚᱱ ᱢᱮᱱᱟ᱾ ᱠᱩᱥᱪᱮᱱ 5 ᱨᱮ ᱢᱮᱱᱟᱜ, ᱜᱚᱡ ᱦᱚᱲ ᱫᱚ ᱚᱠᱟ ᱥᱮᱫ ᱵᱚᱦᱚᱜ ᱠᱟᱛᱮ ᱵᱚᱱ ᱵᱟᱭ ᱠᱚᱣᱟ? ᱮ ᱨᱮ ᱢᱮᱱᱟᱜ ᱯᱩᱨᱩᱵ ᱱᱟᱠᱷᱟ, ᱵᱤ ᱨᱮ ᱢᱮᱱᱟᱜ ᱩᱛᱛᱚᱨ ᱱᱟᱠᱷᱟ, ᱥᱤ ᱨᱮ ᱢᱮᱱᱟᱜ ᱫᱚᱠᱷᱤᱱ ᱱᱟᱠᱷᱟ, ᱰᱤ ᱨᱮ ᱢᱮᱱᱟᱜ ᱯᱚᱥᱪᱤᱢ ᱱᱟᱠᱷᱟ᱾ ᱟᱫᱚ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱᱟ ᱥᱤ ᱨᱮ ᱢᱮᱱᱟᱜ ᱫᱚᱠᱷᱤᱱ ᱱᱟᱠᱷᱟ ᱥᱮᱱ ᱵᱚᱦᱚᱜ ᱠᱟᱛᱮ ᱵᱟᱭ ᱠᱚᱣᱟ ᱵᱚᱱ᱾ ᱠᱩᱥᱪᱮᱱ 6 ᱨᱮ ᱢᱮᱱᱟᱜ, ᱡᱟᱝ ᱵᱟᱦᱟ ᱫᱚ ᱚᱠᱟ ᱨᱮᱠᱚ ᱛᱩᱯᱩᱭᱟ? ᱮ ᱨᱮ ᱟᱦᱟᱨ ᱜᱷᱟᱴ ᱨᱮ, ᱵᱤ ᱢᱩᱸᱰᱩ ᱨᱮ, ᱥᱤ ᱫᱚᱨᱭᱟ ᱨᱮ, ᱰᱤ ᱱᱟᱹᱭ ᱜᱷᱟᱴ ᱨᱮ᱾ ᱟᱫᱚ ᱱᱚᱣᱟ ᱨᱮᱱᱟᱜ ᱮᱱᱥᱚᱨ ᱫᱚ ᱰᱤ ᱨᱮ ᱢᱮᱱᱟᱜ, ᱱᱟᱹᱭ ᱜᱷᱟᱴ ᱨᱮ ᱡᱟᱝ ᱵᱟᱦᱟ ᱫᱚᱵᱚ ᱛᱩᱯᱩᱭᱟ᱾ ᱠᱩᱥᱪᱮᱱ 7 ᱨᱮ ᱢᱮᱱᱟᱜ, ᱠᱩᱴᱟᱹᱢ ᱵᱚᱸᱜᱟ ᱫᱚ ᱚᱠᱟ ᱨᱮᱠᱚ ᱵᱚᱸᱜᱟᱭᱟ? ᱨᱟᱪᱟ ᱨᱮ, ᱵᱤ ᱵᱷᱤᱛᱟᱨ ᱨᱮ, ᱥᱤ ᱜᱚᱲᱟ ᱨᱮ, ᱰᱤ ᱥᱟᱛᱮ ᱞᱟᱛᱟᱨ ᱨᱮ᱾ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱᱟ ᱮ ᱨᱮ ᱢᱮᱱᱟᱜ, ᱨᱟᱪᱟ ᱨᱮ ᱠᱩᱴᱟᱹᱢ ᱵᱚᱸᱜᱟ ᱫᱚᱠᱚ ᱵᱚᱸᱜᱟᱭᱟ᱾ ᱠᱩᱥᱪᱮᱱ 8 ᱨᱮ ᱢᱮᱱᱟᱜ, ᱵᱷᱟᱸᱰᱟᱱ ᱫᱚ ᱪᱮᱫᱟᱜ ᱠᱚ ᱩᱢᱩᱜᱼᱟ? ᱮ, ᱱᱟᱹᱭ ᱨᱮ ᱟᱹᱛᱩ ᱜᱤᱰᱤ ᱞᱟᱹᱜᱤᱫ, ᱵᱤ, ᱡᱚᱢ ᱨᱟᱡᱟ ᱦᱚᱲᱩᱵ ᱨᱟᱡᱟ ᱴᱷᱮᱱ ᱫᱟᱭ ᱠᱟᱹᱭ ᱞᱟᱹᱜᱤᱫ, ᱥᱤ, ᱜᱚᱡ ᱦᱚᱲ ᱵᱚᱸᱜᱟ ᱥᱟᱶ ᱛᱟᱞᱟ ᱞᱟᱹᱜᱤᱫ, ᱰᱤ, ᱱᱚᱣᱟ ᱨᱮ ᱚᱠᱟ ᱦᱚᱸ ᱵᱟᱝ᱾ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱᱟ ᱥᱤ ᱨᱮ ᱢᱮᱱᱟᱜ, ᱜᱚᱡ ᱦᱚᱲ ᱵᱚᱸᱜᱟ ᱥᱟᱶ ᱛᱟᱞᱟ ᱞᱟᱹᱜᱤᱫ ᱵᱷᱟᱸᱰᱟᱱ ᱫᱚᱵᱚ ᱩᱢᱩᱜᱼᱟ᱾ ᱠᱩᱥᱪᱮᱱ 9 ᱨᱮ ᱢᱮᱱᱟᱜ, ᱵᱷᱟᱸᱰᱟᱱ ᱚᱠᱛᱚ ᱨᱟᱪᱟ ᱨᱮ ᱫᱟᱲᱮ ᱫᱚ ᱚᱠᱟ ᱞᱮᱠᱟ ᱠᱚ ᱵᱚᱸᱜᱟ ᱠᱚᱣᱟ? ᱮ ᱨᱮ ᱡᱟᱢᱵᱷᱮ, ᱵᱤ ᱨᱮ ᱢᱟᱜ, ᱥᱤ ᱨᱮ ᱠᱩᱴᱟᱹᱢ, ᱰᱤ ᱨᱮ ᱛᱷᱟᱯᱟ᱾ ᱟᱫᱚ ᱱᱚᱣᱟ ᱨᱮᱱᱟᱜ ᱮᱱᱥᱚᱨ ᱫᱚ ᱦᱩᱭᱩᱜ ᱠᱟᱱᱟ ᱥᱤ ᱨᱮ ᱢᱮᱱᱟᱜ ᱠᱩᱴᱟᱹᱢ᱾ ᱛᱚ ᱵᱷᱟᱸᱰᱟᱱ ᱚᱠᱛᱚ ᱨᱟᱪᱟ ᱨᱮ ᱫᱟᱲᱮ ᱫᱚᱠᱚ ᱠᱩᱴᱟᱹᱢ ᱠᱚᱣᱟ᱾ ᱠᱩᱥᱪᱮᱱ 10 ᱨᱮ ᱢᱮᱱᱟᱜ, ᱱᱟᱹᱭ ᱜᱷᱟᱴ ᱨᱮ ᱪᱮᱫ ᱵᱚᱱ ᱛᱩᱯᱩᱭᱟ? ᱮ ᱨᱮ ᱢᱮᱱᱟᱜ ᱢᱟᱲᱟᱜ, ᱵᱤ ᱨᱮ ᱢᱮᱱᱟᱜᱼᱟ ᱡᱟᱝ ᱵᱟᱦᱟ, ᱥᱤ ᱨᱮ ᱞᱩᱜᱽᱲᱤ, ᱰᱤ ᱨᱮ ᱚᱠᱟ ᱦᱚᱸ ᱵᱟᱝ᱾ ᱱᱚᱣᱟ ᱨᱮᱱᱟᱜ ᱮᱱᱥᱚᱨ ᱫᱚ ᱵᱤ ᱨᱮ ᱢᱮᱱᱟᱜ ᱡᱟᱝ ᱵᱟᱦᱟ ᱱᱟᱹᱭ ᱜᱷᱟᱴ ᱨᱮᱫᱚ ᱵᱚᱱ ᱛᱩᱯᱩᱭᱟ᱾ ᱛᱮᱦᱮᱧᱟᱜ ᱠᱩᱠᱞᱤ ᱠᱩᱠᱞᱤ ᱞᱟᱹᱱᱟᱹᱭ ᱫᱚ ᱱᱚᱰᱮ ᱜᱮ ᱠᱮᱪᱮᱫ ᱠᱮᱜᱼᱟ ᱞᱤᱧ᱾ ᱢᱟ ᱮᱱᱠᱷᱟᱱ ᱡᱚᱦᱟᱨ᱾